ᱯᱩᱭᱞᱩ ᱨᱮ ᱥᱟᱱᱟᱢ ᱠᱚ ᱥᱟᱹᱜᱩᱱ ᱡᱚᱦᱟᱨ᱾ ᱱᱤᱛ ᱢᱤᱫ ᱟᱭᱢᱟ ᱢᱟᱨᱟᱝ ᱱᱤᱭᱩᱡᱽ ᱦᱤᱡᱩᱜ ᱠᱟᱱᱟ, ᱡᱟᱦᱟᱸ ᱫᱚ ᱥᱟᱱᱛᱟᱞᱤ ᱤᱱᱰᱟᱥᱴᱨᱤ ᱨᱤᱱᱤᱡ ᱢᱤᱫ ᱥᱤᱝᱜᱟᱨ, ᱡᱟᱦᱟᱸᱭ ᱫᱚ ᱥᱟᱱᱛᱟᱞᱤ ᱵᱤᱨᱳᱫᱷᱤ ᱥᱮ ᱚᱞᱪᱤᱠᱤ ᱵᱤᱨᱳᱫᱷᱤ ᱥᱮᱨᱮᱧ ᱮ ᱥᱮᱨᱮᱧ ᱮᱫᱟᱭ᱾ ᱚᱱᱟ ᱥᱟᱶᱛᱮ ᱯᱚᱨᱟᱭᱱᱤ ᱥᱚᱨᱮᱱᱟᱜ ᱢᱤᱫ ᱨᱳᱥᱴᱤᱝ ᱵᱷᱤᱰᱤᱭᱳ ᱥᱳᱥᱟᱞ ᱢᱤᱰᱤᱭᱟ ᱨᱮ ᱟᱣᱩᱴᱚᱜ ᱠᱟᱱᱟ᱾ ᱛᱚ ᱚᱱᱟ ᱠᱚ ᱤᱫᱤ ᱠᱟᱛᱮ ᱜᱮ ᱯᱚᱨᱟᱭᱱᱤ ᱥᱚᱨᱮᱱ ᱛᱟᱹᱠᱤᱱ ᱢᱤᱫ ᱯᱷᱮᱥᱵᱩᱠ ᱞᱟᱭᱤᱵᱷ ᱨᱮᱠᱤᱱ ᱦᱮᱡ ᱞᱮᱱᱟ ᱟᱨ ᱚᱸᱰᱮ ᱚᱱᱟ ᱥᱟᱱᱟᱢᱟᱜ ᱠᱤᱱ ᱮᱠᱥᱯᱞᱮᱱ ᱠᱮᱫᱟ᱾ ᱚᱱᱟ ᱥᱟᱶᱛᱮ ᱠᱤᱱ ᱢᱮᱱ ᱠᱟᱫᱟ ᱡᱮ ᱩᱱᱤ ᱨᱳᱥᱴᱟᱨ ᱡᱩᱫᱤ ᱚᱱᱟ ᱵᱷᱤᱰᱤᱭᱳ ᱵᱟᱝ ᱮ ᱰᱤᱞᱤᱴᱟᱭ, ᱮᱱᱠᱷᱟᱱ ᱫᱚ ᱩᱱᱠᱤᱱ ᱪᱮᱛᱟᱱ ᱨᱮ ᱢᱤᱫ ᱠᱮᱥ ᱟᱹᱠᱤᱱ ᱢᱮᱱᱛᱮ᱾ ᱚᱱᱟ ᱥᱟᱶᱛᱮ ᱛᱮᱦᱮᱧ ᱟᱵᱚ ᱴᱷᱮᱱ ᱟᱭᱢᱟ ᱜᱟᱱ ᱟᱯᱰᱮᱴ ᱢᱮᱱᱟᱜᱼᱟ, ᱡᱮᱢᱚᱱ ᱫᱚ ᱥᱤᱝᱨᱟᱹᱭ ᱫᱟᱫᱟ ᱛᱟᱹᱠᱤᱱ ᱤᱫᱤ ᱠᱟᱛᱮ, ᱚᱱᱟ ᱥᱟᱶᱛᱮ ᱨᱟᱢ ᱢᱟᱱᱰᱤ ᱛᱟᱹᱠᱤᱱ ᱤᱫᱤ ᱠᱟᱛᱮ, ᱚᱱᱟ ᱥᱟᱶᱛᱮ ᱟᱨᱚ ᱟᱭᱢᱟ ᱜᱟᱱ ᱟᱯᱰᱮᱴ ᱢᱮᱱᱟᱜᱼᱟ᱾ ᱛᱚ ᱛᱮᱦᱮᱧᱟᱜ ᱯᱩᱭᱞᱩ ᱟᱯᱰᱮᱴ ᱞᱮᱠᱟᱛᱮ ᱛᱟᱦᱮᱱ ᱠᱟᱱ ᱛᱟᱵᱚᱱᱟ ᱟᱹᱫᱤᱢ ᱡᱩᱢᱤᱫ ᱭᱩᱴᱤᱭᱩᱵ ᱪᱮᱱᱮᱞ ᱛᱚᱨᱚᱯ ᱠᱷᱚᱱ᱾ ᱛᱚ ᱯᱷᱟᱭᱱᱟᱞᱤ ᱟᱹᱫᱤᱢ ᱡᱩᱢᱤᱫ ᱭᱩᱴᱤᱭᱩᱵ ᱪᱮᱱᱮᱞ ᱛᱟᱹᱠᱤᱱ ᱠᱤᱱ ᱧᱟᱢ ᱠᱮᱫᱟ ᱥᱤᱞᱵᱷᱟᱨ ᱯᱞᱮ ᱵᱚᱴᱚᱱ ᱭᱩᱴᱤᱭᱩᱵ ᱛᱚᱨᱚᱯ ᱠᱷᱚᱱᱟᱜ᱾ ᱟᱭᱢᱟ ᱟᱭᱢᱟ ᱥᱟᱨᱦᱟᱣ ᱟᱹᱫᱤᱢ ᱡᱩᱢᱤᱫ ᱨᱤᱱ ᱥᱟᱱᱟᱢ ᱴᱤᱢ ᱠᱚ ᱱᱩᱱᱟᱹᱜ ᱢᱟᱨᱟᱝ ᱵᱤᱜᱽ ᱟᱪᱤᱵᱷᱢᱮᱱᱴ ᱞᱟᱹᱜᱤᱫ, ᱪᱮᱫᱟᱜ ᱥᱮ first time non music YouTube channel ᱞᱮ ᱧᱟᱢ ᱠᱮᱫᱟ ᱢᱤᱫ ᱥᱤᱞᱵᱷᱟᱨ ᱯᱞᱮ ᱵᱚᱴᱚᱱ᱾ ᱟᱵᱚ ᱞᱟᱹᱜᱤᱫ ᱛᱮ ᱢᱤᱫ ᱟᱭᱢᱟ ᱢᱟᱨᱟᱝ ᱨᱟᱹᱥᱠᱟᱹ ᱨᱮᱱᱟᱜ ᱠᱷᱚᱵᱚᱨ ᱠᱟᱱᱟ᱾ ᱛᱚ ᱛᱮᱦᱮᱧᱟᱜ ᱱᱮᱠᱥᱴ ᱟᱯᱰᱮᱴ ᱞᱮᱠᱟᱛᱮ ᱛᱟᱦᱮᱱ ᱠᱟᱱᱟ ᱨᱟᱢ ᱢᱟᱱᱰᱤ ᱭᱩᱴᱤᱭᱩᱵ ᱪᱮᱱᱮᱞ ᱤᱫᱤ ᱠᱟᱛᱮ᱾ ᱛᱚ ᱨᱟᱢ ᱢᱟᱱᱰᱤ ᱫᱟᱫᱟ ᱛᱟᱹᱠᱤᱱᱟᱜ ᱢᱤᱫ ᱥᱮᱨᱮᱧ ᱫᱚᱢᱮ ᱛᱮᱫ ᱜᱮ ᱵᱷᱟᱭᱨᱟᱞᱚᱜ ᱠᱟᱱ ᱛᱟᱦᱮᱸᱱᱟ᱾ ᱛᱚ ᱢᱤᱫ ᱭᱩᱴᱤᱭᱩᱵᱟᱨ ᱚᱱᱟ ᱥᱮᱨᱮᱧ ᱤᱫᱤ ᱠᱟᱛᱮ ᱢᱤᱫ ᱵᱷᱤᱰᱤᱭᱳᱭ ᱛᱮᱭᱟᱨᱮᱫ ᱛᱟᱦᱮᱸᱱᱟ, ᱢᱮᱱᱠᱷᱟᱱ ᱫᱚ ᱚᱱᱟ ᱥᱮᱨᱮᱧ ᱨᱮ ᱢᱤᱫᱴᱟᱝ ᱞᱮᱠᱟ ᱨᱚᱲ ᱛᱟᱦᱮᱸ ᱠᱟᱱᱟ, ᱢᱮᱱᱠᱷᱟᱱ ᱩᱱᱠᱤᱱ ᱫᱚ ᱮᱴᱟᱜ ᱞᱮᱠᱟ ᱠᱤᱱ ᱨᱚᱲ ᱮᱫᱟ᱾ ᱛᱚ ᱫᱮᱞᱟ ᱮᱱᱠᱷᱟᱱ ᱚᱱᱟ ᱵᱷᱤᱰᱤᱭᱳ ᱨᱮᱱᱟᱜ ᱜᱮ ᱢᱤᱫ ᱦᱩᱰᱤᱧ ᱥᱟᱺᱦᱤᱡ ᱵᱷᱤᱰᱤᱭᱳ ᱠᱞᱤᱯ ᱤᱧ ᱫᱮᱠᱷᱟᱣ ᱟᱵᱚᱱ ᱜᱮ᱾ ᱛᱚ ᱚᱱᱟ ᱛᱟᱭᱚᱢ ᱚᱱᱟ ᱤᱫᱤ ᱠᱟᱛᱮ ᱥᱟᱱᱟᱢᱟᱜ ᱤᱧ ᱮᱠᱥᱯᱞᱮᱱ ᱟᱵᱚᱱᱟ᱾ राम मर्दी के यूट्यूब चैनल में एने रंग जदंग रंग जदंग रंग। इस वीडियो को आप देखेंगे, इस वीडियो में आप ᱛᱚ ᱡᱟᱦᱟᱸᱭ ᱠᱚ ᱱᱚᱣᱟ ᱯᱩᱨᱟᱹ ᱵᱷᱤᱰᱤᱭᱳ ᱧᱮᱞ ᱥᱟᱱᱟᱭᱮᱫ ᱵᱚᱱᱟ, ᱞᱤᱝᱠ ᱰᱤᱥᱠᱨᱤᱯᱥᱚᱱ ᱨᱮ ᱢᱮᱱᱟᱜᱼᱟ, ᱥᱮᱱ ᱠᱟᱛᱮ ᱵᱚᱱ ᱧᱮᱞ ᱫᱟᱲᱮᱭᱟᱜᱼᱟ᱾ ᱟᱨ ᱦᱮᱸ, ᱤᱧ ᱡᱚᱠᱷᱚᱱ ᱱᱚᱣᱟ ᱵᱷᱤᱰᱤᱭᱳ ᱨᱮ ᱠᱚᱢᱮᱱᱴ ᱤᱧ ᱪᱮᱠ ᱮᱫ ᱛᱟᱦᱮᱱᱟ, ᱡᱚᱠᱷᱚᱱ ᱞᱟᱛᱟᱨ ᱨᱤᱧ ᱧᱮᱞᱟ ᱟᱢ ᱦᱟᱲᱟᱢ ᱭᱩᱴᱤᱭᱩᱵ ᱪᱮᱱᱮᱞ ᱨᱮ ᱠᱚᱢᱮᱱᱴ ᱟᱠᱟᱫᱟᱭ ᱡᱮ ᱱᱚᱣᱟ ᱵᱷᱤᱰᱤᱭᱳ ᱨᱳᱥᱴ ᱞᱟᱹᱜᱤᱫ ᱛᱮ, ᱢᱮᱱᱠᱷᱟᱱ ᱱᱚᱣᱟ ᱤᱫᱤ ᱠᱟᱛᱮ ᱤᱧ ᱡᱟᱦᱟᱱᱟᱜ ᱵᱟᱹᱧ ᱵᱟᱲᱟᱭᱟ᱾ ᱛᱚ ᱟᱯᱮ ᱠᱚᱣᱟᱜ ᱪᱮᱫ ᱩᱭᱦᱟᱹᱨ ᱫᱷᱟᱨᱟ ᱠᱚᱢᱮᱱᱴ ᱛᱟᱞᱟᱛᱮ ᱥᱚᱫᱚᱨ ᱛᱟᱵᱚᱱ ᱯᱮ᱾ ᱛᱚ ᱛᱮᱦᱮᱧᱟᱜ ᱱᱮᱠᱥᱴ ᱟᱯᱰᱮᱴ ᱞᱮᱠᱟᱛᱮ ᱛᱟᱦᱮᱱ ᱠᱟᱱᱟ ᱯᱚᱨᱟᱭᱱᱤ ᱥᱚᱨᱮᱱ ᱛᱟᱹᱠᱤᱱ ᱤᱫᱤ ᱠᱟᱛᱮ᱾ ᱛᱚ ᱯᱚᱨᱟᱭᱱᱤ ᱥᱚᱨᱮᱱ ᱫᱤᱫᱤ ᱛᱟᱹᱠᱤᱱᱟᱜ ᱢᱤᱫ ᱨᱳᱥᱴᱤᱝ ᱵᱷᱤᱰᱤᱭᱳ ᱡᱟᱦᱟᱸ ᱫᱚ ᱭᱩᱴᱤᱭᱩᱵ ᱨᱮ ᱵᱷᱟᱭᱨᱟᱞᱚᱜ ᱠᱟᱱᱟ, ᱛᱚ ᱚᱱᱟ ᱠᱚ ᱤᱫᱤ ᱠᱟᱛᱮ ᱜᱮ ᱟᱹᱠᱤᱱᱟᱜ ᱯᱷᱮᱥᱵᱩᱠ ᱨᱮ ᱞᱟᱭᱤᱵᱷ ᱠᱤᱱ ᱦᱮᱡ ᱞᱮᱱᱟ ᱟᱨ ᱚᱱᱟ ᱥᱟᱱᱟᱢᱟᱜ ᱠᱤᱱ ᱮᱠᱥᱯᱞᱮᱱ ᱠᱮᱫᱟ, ᱚᱠᱚᱭ ᱮᱢ ᱟᱠᱟᱫ ᱠᱤᱱᱟᱭ ᱟᱨ ᱱᱚᱣᱟ ᱠᱚ ᱤᱫᱤ ᱠᱟᱛᱮ ᱡᱮ ᱯᱟᱨᱥᱚᱱᱟᱞ ᱠᱤᱪᱷᱩ ᱢᱮᱴᱟᱨ ᱠᱚ ᱦᱟᱛᱟᱣ ᱟᱠᱟᱫ ᱛᱟᱹᱠᱤᱱᱟ, ᱱᱚᱣᱟ ᱦᱚᱸᱠᱤᱱ ᱢᱮᱱ ᱮᱫᱟ᱾ ᱛᱚ ᱫᱮᱞᱟ ᱮᱱᱠᱷᱟᱱ ᱚᱱᱟ ᱵᱷᱤᱰᱤᱭᱳ ᱨᱮᱱᱟᱜ ᱢᱤᱫ ᱦᱩᱰᱤᱧ ᱥᱟᱺᱦᱤᱡ ᱵᱷᱤᱰᱤᱭᱳ ᱠᱞᱤᱯ ᱵᱚᱱ ᱧᱮᱞ ᱞᱮᱜᱮ, ᱚᱱᱟ ᱛᱟᱭᱚᱢ ᱵᱚᱱ ᱵᱟᱲᱟᱭᱟ ᱛᱮᱦᱮᱧᱟᱜ ᱱᱮᱠᱥᱴ ᱟᱯᱰᱮᱴ ᱤᱫᱤ ᱠᱟᱛᱮ᱾ ᱥᱟᱱᱟᱢ ᱠᱚᱜᱮ ᱡᱚᱦᱟᱨ᱾ ᱛᱮᱦᱮᱧ ᱱᱚᱣᱟ ᱞᱟᱭᱤᱵᱷ ᱵᱷᱤᱰᱤᱭᱳ ᱵᱮᱱᱟᱣ ᱨᱮᱭᱟᱜ ᱠᱟᱨᱚᱱ ᱫᱚ ᱦᱩᱭᱩᱜ ᱠᱟᱱᱟ, ᱭᱩᱴᱤᱭᱩᱵ ᱨᱮ ᱤᱧᱟᱹᱜ ᱢᱤᱫᱴᱮᱱ ᱯᱟᱨᱥᱚᱱᱟᱞ ᱨᱳᱥᱴᱤᱝ ᱵᱷᱤᱰᱤᱭᱳ 5 ᱜᱷᱚᱱᱴᱟ ᱦᱩᱭᱱᱟ ᱪᱟᱹᱞᱩ ᱟᱠᱟᱱᱟ᱾ ᱛᱚ मैं आप सबसे यही कहना चाहती हूँ कि आप खुद ही सोचिए कि एक रोस्ट तो हम काम को लेके किया करते हैं, लेकिन अगर पर्सनल चीज़ को रोस्टिंग करेंगे तो ये तो अच्छी बात नहीं है। तो आप ही खुद ही सोचिए कि पर्सनल मैटर को रोस्ट करना कितना दूर सही है, कितना दूर गलत है। और जो यूट्यूब में ये मेरा रोस्टिंग वीडियो चालू हुआ है, वो यूट्यूब क्रिएटर का नाम है रामदास मुर्मू और वो उड़ीसा मयूरभंज का बरसाई के एरिया में है। और मैंने उसको पहले एक वीडियो के लिए वार्न भी किया था कि पर्सनल वीडियो को आप ऐसे रोस्टिंग नहीं कर सकते, पर्सनल बात को आप ऐसे सोशल मीडिया पे डाल नहीं सकते। लेकिन उसने वो बात इग्नोर कर दिया। पहले मुझे सॉरी कहा कि नहीं, मुझसे गलती हो गई है और मुझे माफ़ कर दीजिए, मैं दोबारा से ऐसा नहीं करूँगी। फिर आज सुबह अभी तक वो वीडियो 5 घंटा हो रहा है, यूट्यूब में चल रहा है, और लेकिन उसका कोई पछतावा भी नहीं है। तो अब मतलब मैं ये बोलना चाहती हूँ कि उसको पर्सनल रोस्टिंग करने का हक किसी ने नहीं दिया, वो गलत है। और आप सबका सपोर्ट मुझे चाहिए। और मैं ये चाहती हूँ कि वो जो पर्सनल वीडियो को मेरा रोस्ट करके जो यूट्यूब में उसका जो बिजनेस चला रहा है, उसका लाइक सब्सक्राइबर को बढ़ा रहा है, उसको प्लीज़ डिलीट करे। अगर वो नहीं करता है तो मैं मजबूरन उसके नाम में पुलिस कंप्लेन करूँगी। ᱛᱚ ᱱᱚᱣᱟ ᱠᱚ ᱤᱫᱤ ᱠᱟᱛᱮ ᱟᱵᱚ ᱠᱚᱣᱟᱜ ᱪᱮᱫ ᱩᱭᱦᱟᱹᱨ ᱫᱷᱟᱨᱟ ᱠᱚᱢᱮᱱᱴ ᱛᱟᱞᱟᱛᱮ ᱥᱚᱫᱚᱨ ᱛᱟᱵᱚᱱ ᱯᱮ᱾ ᱛᱚ ᱛᱮᱱᱟᱜ ᱱᱮᱠᱥᱴ ᱟᱯᱰᱮᱴ ᱞᱮᱠᱟᱛᱮ ᱛᱟᱦᱮᱱ ᱠᱟᱱ ᱛᱟᱵᱚᱱᱟ, ᱱᱤᱛ ᱥᱳᱥᱟᱞ ᱢᱤᱰᱤᱭᱟ ᱨᱮ ᱢᱤᱫ ᱥᱮᱨᱮᱧ ᱵᱷᱟᱭᱨᱟᱞᱚᱜ ᱠᱟᱱᱟ, ᱡᱟᱦᱟᱸ ᱥᱮᱨᱮᱧ ᱨᱮᱭᱟᱜ ᱢᱤᱫᱴᱟᱝ ᱞᱟᱭᱤᱱ ᱦᱤᱡᱩᱜᱼᱟ, ᱡᱟᱦᱟᱸ ᱨᱮᱫᱚ ᱠᱚ ᱢᱮᱱ ᱦᱚᱪᱚ ᱠᱟᱫᱟ, "ᱟᱵᱚ ᱫᱚ ᱚᱞ ᱪᱤᱠᱤ ᱫᱚ ᱵᱟᱝᱟ, ᱨᱳᱢᱟᱱ ᱵᱚᱱ ᱯᱟᱥᱱᱟᱣᱟ" ᱢᱮᱱᱛᱮ᱾ ᱟᱨ ᱱᱚᱣᱟ ᱥᱮᱨᱮᱧ ᱫᱚᱠᱤᱱ ᱥᱮᱨᱮᱧ ᱟᱠᱟᱫᱟ ᱥᱴᱤᱯᱷᱮᱱ ᱴᱩᱰᱩ ᱫᱟᱫᱟ ᱛᱟᱹᱠᱤᱱ᱾ ᱛᱚ ᱱᱚᱣᱟ ᱠᱚ ᱤᱫᱤ ᱠᱟᱛᱮ ᱜᱮ ᱥᱳᱥᱟᱞ ᱢᱤᱰᱤᱭᱟ ᱨᱮ ᱱᱤᱛ ᱟᱭᱢᱟ ᱜᱟᱱ ᱜᱚᱝᱠᱮ ᱛᱟᱠᱚ ᱟᱭᱢᱟ ᱨᱚᱠᱚᱢ ᱠᱚ ᱯᱳᱥᱴ ᱮᱫᱟ᱾ ᱛᱚ ᱫᱮᱞᱟ ᱮᱱᱠᱷᱟᱱ ᱢᱤᱫ ᱯᱳᱥᱴ ᱤᱧ ᱫᱮᱠᱷᱟᱣ ᱟᱵᱚᱱ ᱠᱟᱱᱟ, ᱡᱟᱦᱟᱸ ᱨᱮᱫᱚ ᱜᱚᱝᱠᱮ ᱛᱟᱠᱚ ᱠᱚ ᱢᱮᱱ ᱟᱠᱟᱫᱟ, ᱥᱟᱱᱛᱟᱲᱤ ᱤᱱᱰᱟᱥᱴᱨᱤ ᱨᱤᱱᱤᱡ ᱥᱤᱝᱜᱟᱨ ᱥᱴᱤᱯᱷᱮᱱ ᱴᱩᱰᱩ ᱥᱟᱱᱛᱟᱲ ᱵᱤᱨᱳᱫᱷᱤ ᱥᱮᱨᱮᱧ ᱟᱠᱟᱫᱟᱭ, ᱞᱟᱹᱭ ᱟᱠᱟᱫᱟᱭ, "ᱚᱞ ᱪᱤᱠᱤ ᱫᱚ ᱵᱟᱝᱟ, ᱨᱳᱢᱟᱱ ᱵᱚᱱ ᱯᱟᱥᱱᱟᱣᱟ᱾" ᱪᱮᱫ ᱪᱤᱠᱟᱹ ᱦᱩᱭᱩᱜᱼᱟ ᱡᱩᱫᱤ ᱥᱟᱱᱛᱟᱲ ᱦᱩᱭ ᱠᱟᱛᱮᱫ ᱦᱚᱸ ᱱᱚᱝᱠᱟᱭ ᱞᱟᱹᱭᱟᱭ? ᱛᱚ ᱱᱚᱣᱟ ᱯᱩᱨᱟᱹ ᱵᱷᱤᱰᱤᱭᱳ ᱨᱮᱱᱟᱜ ᱞᱤᱝᱠ ᱰᱤᱥᱠᱨᱤᱯᱥᱚᱱ ᱨᱮ ᱢᱮᱱᱟᱜᱼᱟ, ᱥᱮᱱ ᱠᱟᱛᱮ ᱵᱚᱱ ᱧᱮᱞ ᱫᱟᱲᱮᱭᱟᱜᱼᱟ᱾ ᱱᱚᱣᱟ ᱠᱚ ᱤᱫᱤ ᱠᱟᱛᱮᱫ ᱟᱵᱚ ᱠᱚᱣᱟᱜ ᱪᱮᱫ ᱩᱭᱦᱟᱹᱨ ᱫᱷᱟᱨᱟ ᱠᱚᱢᱮᱱᱴ ᱛᱟᱞᱟᱛᱮ ᱥᱚᱫᱚᱨ ᱛᱟᱵᱚᱱ ᱯᱮ᱾ ᱛᱚ ᱛᱮᱦᱮᱧᱟᱜ ᱱᱮᱠᱥᱴ ᱟᱯᱰᱮᱴ ᱞᱮᱠᱟᱛᱮ ᱛᱟᱦᱮᱱ ᱠᱟᱱ ᱛᱟᱵᱚᱱᱟ ᱥᱤᱝᱨᱟᱹᱭ ᱫᱟᱫᱟ ᱛᱟᱹᱠᱤᱱ ᱤᱫᱤ ᱠᱟᱛᱮ᱾ ᱛᱚ ᱥᱤᱝᱨᱟᱹᱭ ᱫᱟᱫᱟ ᱛᱟᱹᱠᱤᱱ ᱢᱤᱫ ᱚᱞᱪᱤᱠᱤ ᱠᱤᱱ ᱥᱟᱯᱳᱨᱴ ᱮᱫᱟ, ᱡᱟᱦᱟᱸ ᱫᱟᱨᱟᱭ ᱛᱮᱜᱮ ᱚᱞᱪᱤᱠᱤ ᱛᱮ ᱢᱤᱫ ᱠᱤᱱ ᱯᱳᱥᱴ ᱟᱠᱟᱫᱟ᱾ ᱛᱚ ᱫᱮᱞᱟ ᱮᱱᱠᱷᱟᱱ ᱚᱱᱟ ᱯᱳᱥᱴ ᱨᱮ ᱪᱮᱫ ᱠᱤᱱ ᱢᱮᱱ ᱟᱠᱟᱫᱟ ᱚᱱᱟ ᱵᱚᱱ ᱵᱟᱲᱟᱭ ᱞᱮᱜᱮ, ᱚᱱᱟ ᱛᱟᱭᱚᱢ ᱵᱚᱱ ᱵᱟᱲᱟᱭᱟ ᱛᱮᱦᱮᱧᱟᱜ ᱱᱮᱠᱥᱴ ᱟᱯᱰᱮᱴ ᱤᱫᱤ ᱠᱟᱛᱮ᱾ ᱛᱚ ᱥᱤᱝᱨᱟᱹᱭ ᱫᱟᱫᱟ ᱛᱟᱹᱠᱤᱱ ᱠᱤᱱ ᱢᱮᱱ ᱟᱠᱟᱫᱟ, ᱫᱟᱲᱮ ᱫᱮᱠᱷᱟᱭ ᱢᱮ ᱵᱟᱭᱨᱤ ᱴᱷᱮᱱ, ᱵᱚᱭᱦᱟ ᱴᱷᱮᱱ ᱫᱚ ᱵᱟᱝ᱾ ᱡᱩᱢᱤᱫᱚᱜ ᱢᱮ ᱟᱯᱚᱫ ᱨᱮᱦᱚᱸ, ᱨᱟᱹᱥᱠᱟᱹ ᱨᱮᱫᱚ ᱵᱟᱝ᱾ ᱵᱤᱨᱫᱟᱹᱵ ᱫᱚ ᱥᱮᱬᱟᱭ ᱢᱮ ᱪᱷᱟᱹᱛᱤᱠ ᱵᱟᱹᱭᱨᱤ ᱵᱷᱟᱜᱟᱣ ᱞᱟᱹᱜᱤᱫ᱾ ᱥᱤᱠᱷᱱᱟᱹᱛ ᱫᱚ ᱦᱟᱛᱟᱣ ᱢᱮ ᱟᱢᱟᱜ ᱡᱟᱹᱛᱤ ᱡᱤᱣᱤ ᱞᱟᱹᱜᱤᱫ᱾ ᱛᱚ ᱥᱤᱝᱨᱟᱹᱭ ᱫᱟᱫᱟ ᱛᱟᱹᱠᱤᱱ ᱟᱭᱢᱟ ᱟᱭᱢᱟ ᱥᱟᱨᱦᱟᱣ ᱚᱞᱪᱤᱠᱤ ᱛᱮ ᱯᱳᱥᱴ ᱞᱟᱹᱜᱤᱫ ᱛᱮ᱾ ᱛᱚ ᱱᱚᱣᱟ ᱠᱚ ᱤᱫᱤ ᱠᱟᱛᱮ ᱟᱵᱚ ᱠᱚᱣᱟᱜ ᱪᱮᱫ ᱩᱭᱦᱟᱹᱨ ᱫᱷᱟᱨᱟ ᱠᱚᱢᱮᱱᱴ ᱛᱟᱞᱟᱛᱮ ᱥᱚᱫᱚᱨ ᱛᱟᱵᱚᱱ ᱯᱮ᱾ ᱛᱚ ᱫᱮᱞᱟ ᱮᱱᱠᱷᱟᱱ ᱛᱮᱦᱮᱧ ᱠᱤᱪᱷᱩ ᱜᱟᱱ ᱤᱱᱴᱟᱨᱮᱥᱴᱤᱝ ᱠᱚᱢᱮᱱᱴ